ᱟᱹᱞᱤᱧᱟᱜ ᱧᱩᱛᱩᱢ ᱫᱚ ᱟᱱᱛᱟᱞᱚᱠ ᱵᱟᱥᱠᱮ, ᱟᱹᱞᱤᱧ ᱫᱚ ᱟᱡᱥᱩ ᱯᱟᱨᱴᱤ ᱨᱮᱱ ᱨᱟᱡᱽᱡᱚ ᱥᱚᱵᱷᱟᱯᱚᱛᱤ ᱠᱟᱱᱟᱞᱤᱧ᱾ ᱟᱫᱚ ᱜᱚᱢᱠᱮ, ᱛᱮᱦᱮᱧ ᱱᱚᱣᱟ ᱩᱫᱽᱲᱟᱹ ᱵᱟᱡᱟᱨ ᱨᱮ ᱚᱠᱟ ᱞᱮᱠᱟᱱᱟᱜ ᱛᱮᱦᱮᱧ ᱩᱫᱽᱜᱷᱟᱴᱚᱱ ᱪᱮ ᱪᱮᱫ ᱥᱚᱢᱟᱨᱳᱦ ᱠᱚ ᱛᱟᱦᱮᱸ ᱠᱟᱱᱟ, ᱥᱮ ᱚᱠᱟ ᱞᱮᱠᱟᱱᱟᱜ ᱛᱮᱦᱮᱧ ᱢᱤᱫᱩᱱ ᱠᱚ ᱛᱟᱦᱮᱸ ᱠᱟᱱᱟ, ᱥᱮ ᱜᱟᱞᱚᱪ ᱠᱚ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱠᱷᱟᱴᱚ ᱢᱚᱱᱚᱛ ᱵᱤᱱ ᱫᱚᱦᱚᱭᱟ᱾ ᱦᱳᱭ, ᱢᱚᱴᱟᱢᱩᱴᱤ ᱛᱮᱦᱮᱧ ᱡᱚᱛᱚ ᱠᱷᱚᱱ ᱮᱛᱚᱦᱚᱵ ᱨᱮ ᱢᱤᱫᱴᱤᱡ ᱫᱩᱲᱩᱵ ᱴᱷᱟᱶ, ᱯᱟᱨᱴᱤ ᱨᱮᱱᱟᱜ ᱫᱩᱲᱩᱵ ᱴᱷᱟᱶ ᱱᱚᱰᱮ ᱴᱷᱟᱹᱣᱠᱟᱹᱭᱮᱱᱟ᱾ ᱟᱨ ᱚᱱᱟ ᱴᱷᱟᱶ ᱫᱚ ᱟᱵᱚ ᱡᱟᱦᱟᱸᱭ ᱱᱟᱜ ᱢᱚᱫᱚᱱ ᱢᱳᱦᱚᱱ ᱜᱚᱢᱠᱮ ᱛᱤᱠᱤᱱ, ᱢᱟᱹᱡᱷᱤ ᱜᱚᱢᱠᱮ ᱛᱤᱠᱤᱱ ᱱᱚᱰᱮ ᱩᱫᱽᱲᱟᱹ ᱵᱟᱡᱟᱨ ᱨᱮ, ᱩᱱᱠᱤᱱᱟᱜ ᱦᱚᱛᱮᱛᱮ, ᱩᱱᱠᱤᱱᱟᱜ ᱥᱟᱯᱲᱟᱣ ᱛᱮ ᱛᱮᱦᱮᱧ ᱱᱚᱰᱮ ᱵᱮᱨᱮᱫ ᱟᱠᱟᱱᱟ᱾ ᱟᱨ ᱚᱱᱟ ᱫᱚ ᱟᱡᱥᱩ ᱯᱟᱨᱴᱤ ᱚᱯᱷᱤᱥ, ᱱᱚᱣᱟ ᱱᱟᱦᱟᱜ 2024 ᱡᱟᱦᱟᱸ ᱱᱟᱦᱟᱜ ᱢᱟᱨᱟᱝ ᱯᱟᱨᱟᱵᱽ ᱛᱟᱵᱚᱱ, ᱤᱞᱮᱠᱥᱚᱱ ᱯᱟᱨᱟᱵᱽ, ᱚᱱᱟ ᱨᱮᱱᱟᱜ ᱚᱯᱷᱤᱥ ᱞᱮᱠᱟᱛᱮ ᱛᱮᱦᱮᱧ ᱱᱚᱰᱮ ᱩᱰᱷᱟᱹᱣ ᱟᱠᱟᱱᱟ, ᱥᱟᱹᱜᱩᱱ ᱟᱠᱟᱱᱟ᱾ ᱟᱫᱚ ᱛᱮᱦᱮᱧ ᱟᱡᱥᱩ ᱯᱟᱨᱴᱤ ᱚᱠᱟ ᱞᱮᱠᱟᱱᱟᱜ ᱩᱭᱦᱟᱹᱨ ᱵᱷᱟᱵᱽᱱᱟ ᱠᱚ ᱟᱹᱜᱩ ᱤᱫᱤ ᱠᱟᱛᱮ ᱛᱮᱦᱮᱧ ᱳᱰᱤᱥᱟ ᱨᱮ ᱡᱟᱦᱟᱸ ᱢᱚᱭᱩᱨᱵᱷᱚᱸᱡᱽ ᱢᱮᱱᱟᱜᱼᱟ, ᱢᱚᱭᱩᱨᱵᱷᱚᱸᱡᱽ ᱨᱮ ᱚᱠᱟ ᱞᱮᱠᱟᱱᱟᱜ ᱫᱤᱥ ᱦᱩᱫᱤᱥ ᱠᱚ ᱫᱚᱦᱚ ᱠᱟᱛᱮ ᱛᱮᱦᱮᱧ ᱢᱟᱲᱟᱝ ᱠᱟᱱᱟ? ᱦᱳᱭ, ᱟᱵᱚᱣᱟᱜ ᱫᱤᱥ ᱦᱩᱫᱤᱥ ᱫᱚ ᱯᱩᱨᱟᱹᱯᱩᱨᱤ ᱢᱟᱱᱮ ᱟᱹᱨᱥᱤ ᱞᱮᱠᱟ ᱯᱩᱨᱪᱷᱟᱹ ᱜᱮᱭᱟ᱾ ᱟᱵᱚ ᱯᱟᱹᱦᱤᱞ ᱦᱚᱸ ᱜᱨᱮᱴᱟᱨ ᱡᱷᱟᱲᱠᱷᱚᱸᱰ ᱮᱱᱰ ᱵᱮᱴᱟᱨ ᱡᱷᱟᱲᱠᱷᱚᱸᱰ ᱟᱜ ᱞᱟᱹᱲᱦᱟᱹᱭ ᱨᱮ ᱟᱵᱚ ᱟᱡᱥᱩ ᱯᱟᱨᱴᱤᱭᱟᱜ ᱟᱹᱰᱤ ᱢᱟᱨᱟᱝ ᱮᱱᱮᱢ ᱛᱟᱦᱮᱸ ᱠᱟᱱᱟ᱾ ᱛᱮᱦᱮᱧ ᱵᱷᱟᱨᱚᱛ ᱵᱚᱨᱥᱚ ᱨᱮᱭᱟᱜ ᱢᱟᱱᱪᱤᱛᱨᱚ ᱨᱮ ᱡᱟᱦᱟᱸ ᱡᱷᱟᱲᱠᱷᱚᱸᱰ ᱨᱟᱡᱽ ᱵᱚᱱ ᱧᱮᱞᱮᱜᱼᱟ, ᱚᱱᱟᱨᱮ ᱟᱡᱥᱩ ᱨᱤᱱ ᱡᱟᱦᱟᱸᱭ ᱱᱟᱦᱟᱜ ᱠᱩᱨᱩᱢᱩᱴᱩ ᱠᱚᱲᱟ ᱠᱚ ᱠᱩᱲᱤ ᱠᱚᱠᱚ ᱛᱟᱦᱮᱸ ᱠᱟᱱ ᱛᱟᱵᱚᱱᱟ, ᱪᱷᱟᱛᱨᱚ ᱠᱚ, ᱩᱱᱠᱩ ᱠᱚᱣᱟᱜ ᱫᱮᱱ ᱠᱟᱱᱟ᱾ ᱟᱨ ᱫᱩᱥᱨᱟᱹ ᱠᱟᱛᱷᱟ ᱦᱩᱭᱩᱜ ᱠᱟᱱᱟ, ᱱᱚᱣᱟ ᱡᱟᱦᱟᱸ ᱟᱵᱚ ᱵᱚᱱ ᱢᱮᱱ ᱦᱚᱪᱚᱭᱮᱫᱼᱟ ᱡᱮ ᱟᱡᱥᱩ ᱪᱮᱫ ᱮ ᱪᱤᱠᱟᱹᱭᱟ, ᱛᱚ ᱟᱡᱥᱩ ᱩᱱ ᱡᱚᱦᱚᱜ ᱢᱤᱫᱴᱤᱡ ᱨᱟᱡᱽ ᱮ ᱵᱮᱱᱟᱣ ᱞᱟᱜᱼᱟ᱾ ᱟᱨ ᱱᱤᱛᱚᱜ ᱫᱚ ᱡᱮᱦᱮᱛᱩ ᱟᱹᱰᱤ ᱥᱚᱢᱚᱭ ᱨᱮᱱᱟᱜ ᱯᱚᱨᱤᱵᱚᱨᱛᱚᱱ ᱦᱩᱭᱮᱱᱟ, ᱟᱫᱚ ᱱᱤᱛ ᱫᱚ ᱩᱲᱤᱥᱥᱟ ᱨᱮ ᱟᱡᱥᱩ ᱯᱟᱨᱴᱤ ᱢᱮᱱ ᱦᱚᱪᱚᱭᱮᱫᱼᱟᱭ ᱡᱮ ᱱᱚᱰᱮ ᱢᱚᱭᱩᱨᱵᱷᱚᱸᱡᱽ, ᱠᱮᱣᱚᱱᱡᱷᱚᱨ, ᱥᱩᱱᱫᱚᱨᱜᱚᱲ ᱟᱨ ᱡᱟᱦᱟᱸ ᱵᱟᱞᱮᱥᱚᱨ ᱨᱮᱱᱟᱜ ᱠᱤᱪᱷᱤ ᱚᱧᱪᱚᱞ ᱤᱫᱤ ᱠᱟᱛᱮ, ᱱᱚᱣᱟ ᱱᱤᱞᱜᱤᱨᱤ ᱚᱧᱪᱚᱞ, ᱡᱟᱦᱟᱸ ᱱᱟᱜ ᱥᱮᱫᱟᱭ ᱨᱟᱡᱽ ᱠᱚᱣᱟᱜ ᱚᱧᱪᱚᱞ ᱦᱚᱸ ᱛᱟᱦᱮᱸ ᱠᱟᱱᱟ, ᱟᱨ ᱡᱟᱦᱟᱸ ᱨᱮ ᱟᱵᱚᱨᱮᱱ ᱟᱹᱫᱤᱵᱟᱹᱥᱤ ᱢᱩᱞᱵᱟᱹᱥᱤ ᱦᱚᱲ ᱠᱚ ᱟᱹᱰᱤ ᱡᱟᱹᱥᱛᱤ ᱠᱟᱛᱮ ᱢᱮᱱᱟᱜ ᱠᱚᱣᱟ, ᱚᱱᱠᱟᱱ ᱮᱨᱤᱭᱟ ᱠᱚ ᱤᱫᱤ ᱠᱟᱛᱮ ᱢᱤᱫᱴᱤᱡ ᱢᱟᱱᱮ ᱚᱴᱳᱱᱚᱢᱟᱥ ᱠᱟᱣᱩᱱᱥᱤᱞ ᱵᱮᱨᱮᱫ ᱨᱮᱱᱟᱜ ᱥᱚᱝᱠᱚᱞᱯᱚ ᱟᱡᱥᱩ ᱯᱟᱨᱴᱤᱭᱟᱜ ᱢᱮᱱᱟᱜᱼᱟ᱾ ᱟᱫᱚ ᱜᱚᱢᱠᱮ, ᱛᱮᱦᱮᱧ ᱡᱟᱦᱟᱸ ᱢᱤᱴᱤᱝ ᱛᱟᱞᱟᱛᱮ ᱛᱮᱦᱮᱧ ᱡᱟᱦᱟᱸ ᱛᱤᱱᱟᱹᱜ ᱥᱟᱵ ᱨᱟᱠᱟᱵ ᱞᱮᱱᱟ ᱠᱟᱛᱷᱟ ᱠᱚ ᱢᱤᱫ ᱵᱟᱨ, ᱛᱮᱦᱮᱧ ᱟᱭᱢᱟ ᱡᱟᱭᱜᱟ ᱨᱮ ᱧᱮᱞ ᱟᱠᱟᱱᱟ ᱱᱚᱝᱠᱟ ᱵᱷᱚᱸᱡᱽ ᱫᱤᱥᱚᱢ ᱨᱮ ᱛᱮᱦᱮᱧ ᱚᱞᱪᱤᱠᱤ ᱨᱮᱱᱟᱜ ᱞᱟᱦᱟᱱᱛᱤ ᱵᱟᱭ ᱦᱩᱭ ᱠᱟᱱᱟ᱾ ᱡᱟᱦᱟᱸᱭ ᱥᱚᱨᱠᱟᱨᱮ ᱛᱟᱦᱮᱸ ᱠᱟᱱᱟ, ᱩᱱ ᱵᱤᱫᱟᱹᱞ ᱨᱮ ᱟᱭᱢᱟ ᱞᱮᱠᱟᱱᱟᱜ ᱰᱤᱢᱟᱱᱰ ᱛᱟᱦᱮᱸ ᱠᱟᱱᱟ, ᱟᱹᱫᱤᱵᱟᱹᱥᱤ ᱠᱚ ᱵᱟᱝ ᱯᱩᱨᱚᱱ ᱟᱠᱟᱱᱟ᱾ ᱪᱮᱫ ᱠᱟᱹᱢᱤ ᱦᱚᱨᱟᱭ ᱥᱟᱵ ᱨᱟᱠᱟᱵᱟ ᱢᱟᱲᱟᱝ ᱛᱮ ᱯᱩᱭᱞᱩ ᱛᱮ ᱡᱟᱦᱟᱸ ᱠᱟᱛᱷᱟ ᱠᱚᱭ ᱫᱚᱦᱚᱭᱟ? ᱥᱚᱨᱠᱟᱨ ᱨᱮ ᱦᱤᱡᱩᱜ ᱟᱭ, ᱯᱩᱭᱞᱩ ᱛᱮᱢᱟ ᱚᱱᱟ ᱢᱟ ᱡᱟᱦᱟᱸ ᱟᱵᱚᱣᱟᱜ ᱦᱟᱥᱟ, ᱵᱷᱟᱥᱟ, ᱫᱷᱚᱨᱚᱢ, ᱠᱚᱨᱚᱢ, ᱱᱚᱣᱟ ᱠᱚ ᱡᱤᱱᱤᱥ ᱱᱤᱛᱚᱜᱟᱜ ᱥᱚᱨᱠᱟᱨ ᱨᱮ ᱟᱹᱫᱤᱵᱟᱹᱥᱤᱭᱟᱜ ᱫᱚ ᱡᱚᱛᱚ ᱠᱚ ᱢᱟᱹᱲᱤ ᱜᱮᱠᱚ ᱢᱮᱴᱟᱣ ᱜᱤᱰᱤ ᱠᱟᱜ ᱠᱟᱱᱟ᱾ ᱟᱹᱵᱤᱱ ᱟᱹᱛᱩ ᱴᱚᱞᱟ ᱨᱮ ᱧᱮᱞ ᱵᱤᱱ, ᱦᱟᱡᱟᱨ ᱵᱟᱡᱟᱨ ᱨᱮ ᱧᱮᱞ ᱵᱤᱱ, ᱱᱟ ᱠᱟᱞᱪᱟᱨ ᱠᱚ ᱛᱟᱦᱮᱱ ᱠᱟᱱᱟ, ᱱᱟ ᱴᱨᱮᱰᱤᱥᱚᱱ ᱛᱟᱦᱮᱱ ᱠᱟᱱᱟ, ᱪᱮ ᱦᱮᱨᱤᱴᱮᱡᱽ ᱛᱟᱦᱮᱱ ᱠᱟᱱᱟ, ᱪᱮᱫ ᱦᱚᱸ ᱵᱟᱝ ᱛᱟᱦᱮᱱ ᱠᱟᱱᱟ᱾ ᱚᱱᱟ ᱤᱫᱤ ᱠᱟᱛᱮ ᱟᱹᱞᱤᱧᱟᱜ 1 ᱱᱚᱢᱵᱚᱨ ᱯᱚᱭᱮᱱᱴ ᱠᱟᱱᱟ ᱡᱮ ᱚᱴᱳᱱᱚᱢᱟᱥ ᱠᱟᱣᱩᱱᱥᱤᱞ᱾ ᱱᱚᱣᱟ ᱱᱤᱛᱚᱜ ᱢᱟᱱᱮ ᱯᱷᱤᱯᱛᱷ ᱥᱤᱰᱤᱭᱩᱞ ᱮᱨᱤᱭᱟ ᱠᱟᱱᱟ᱾ ᱯᱷᱤᱯᱛᱷ ᱥᱤᱰᱤᱭᱩᱞ ᱮᱨᱤᱭᱟ ᱡᱩᱫᱤ ᱥᱤᱠᱥᱛᱷ ᱥᱤᱰᱤᱭᱩᱞ ᱨᱮ ᱟᱯᱜᱨᱮᱰᱚᱜᱼᱟ, ᱚᱴᱳᱢᱮᱴᱤᱠ ᱱᱚᱰᱮ ᱢᱟᱱᱮ ᱡᱚᱵ ᱚᱯᱚᱨᱪᱩᱱᱤᱴᱤ ᱤᱱᱠᱨᱤᱡᱚᱜᱼᱟ, ᱱᱚᱰᱮᱱᱟᱜ ᱰᱮᱵᱷᱞᱚᱯᱢᱮᱱᱴ ᱦᱩᱭᱩᱜᱼᱟ᱾ ᱟᱨ ᱱᱚᱣᱟ ᱥᱟᱶᱛᱮ ᱱᱚᱰᱮ ᱡᱟᱦᱟᱸ ᱡᱮ ᱦᱚᱲ ᱡᱟᱦᱟᱸ ᱵᱚᱱ ᱚᱥᱩᱵᱤᱫᱷᱟ, ᱟᱵᱚ ᱱᱤᱛᱚᱜ ᱦᱚᱸ ᱢᱟᱱᱮ ᱮᱝᱞᱳ ᱤᱱᱰᱤᱭᱟᱱ ᱞᱮᱠᱟ, ᱨᱮᱰ ᱤᱱᱰᱤᱭᱟᱱ ᱞᱮᱠᱟ ᱠᱚ ᱴᱨᱤᱴ ᱮᱫ ᱵᱚᱱᱟ᱾ ᱟᱵᱚ ᱱᱚᱰᱮ ᱵᱷᱩᱵᱽᱱᱮᱥᱚᱨ ᱮᱢ ᱪᱟᱞᱟᱜᱼᱟ, ᱵᱷᱩᱵᱽᱱᱮᱥᱚᱨ ᱨᱮᱱ ᱟᱵᱚᱨᱤᱡ ᱮᱢᱯᱤ ᱚᱸᱰᱮ ᱟᱹᱠᱷᱨᱤᱧ ᱴᱷᱤᱠ ᱠᱚᱜᱼᱟᱭ, ᱪᱮ ᱮᱢᱮᱞᱮ ᱟᱹᱠᱷᱨᱤᱧ ᱴᱷᱤᱠ ᱠᱚᱜᱼᱟ, ᱩᱱᱤ ᱫᱚ ᱨᱚᱲ ᱜᱮ ᱵᱟᱭ ᱨᱚᱲᱟ᱾ ᱵᱟᱭ ᱨᱚᱲ ᱠᱷᱟᱱ ᱦᱚᱲ ᱵᱚᱱ ᱦᱟᱞᱮ ᱰᱟᱞᱮᱜᱼᱟ᱾ ᱟᱵᱚ ᱟᱹᱛᱩ ᱴᱚᱞᱟ ᱨᱮ ᱯᱮᱥᱟ ᱯᱮᱥᱟ ᱵᱚᱱ ᱢᱮᱱᱟ ᱠᱚ, ᱠᱚᱵᱚᱱ ᱛᱟᱦᱮᱱ ᱠᱟᱱᱟ, ᱠᱤᱱᱛᱩ ᱯᱮᱥᱟ ᱯᱟᱨᱞᱟᱢᱮᱱᱴ ᱨᱮ ᱰᱤᱥᱠᱟᱥᱚᱱ ᱵᱟᱭ ᱦᱩᱭᱩᱜᱼᱟ᱾ ᱛᱚ ᱚᱠᱟ ᱞᱮᱠᱟᱛᱮ ᱟᱵᱚ ᱵᱚᱱ ᱵᱟᱧᱪᱟᱜᱼᱟ? ᱛᱚ ᱚᱱᱟ ᱞᱮᱠᱟᱛᱮ ᱟᱡᱥᱩ ᱯᱟᱨᱴᱤᱭᱟᱜ ᱱᱚᱣᱟ ᱠᱚ ᱯᱨᱟᱭᱢᱟᱨᱤ ᱚᱵᱡᱮᱠᱴ ᱛᱟᱦᱮᱱᱟ᱾ ᱡᱩᱫᱤ ᱩᱱᱤ ᱥᱚᱨᱠᱟᱨ ᱨᱮ ᱦᱤᱡᱩᱜ ᱟᱨ ᱵᱟᱭ ᱦᱤᱡᱩᱜ, ᱱᱤᱛ ᱫᱷᱟᱹᱨᱤᱡ ᱡᱟᱦᱟᱸ ᱥᱯᱮᱥᱟᱞ ᱰᱮᱵᱷᱞᱚᱯᱢᱮᱱᱴ ᱠᱟᱣᱩᱱᱥᱤᱞ ᱱᱚᱵᱤᱱ ᱯᱚᱴᱱᱟᱭᱮᱠ ᱥᱚᱨᱠᱟᱨᱟᱜ ᱵᱚᱱ ᱧᱮᱞᱮᱜᱼᱟ, ᱚᱱᱟ ᱫᱚ ᱱᱤᱥᱪᱤᱛ ᱵᱷᱟᱵᱽᱛᱮ ᱟᱡᱥᱩ ᱯᱟᱨᱴᱤ ᱠᱷᱚᱱ ᱟᱞᱮ ᱟᱹᱰᱤ ᱫᱷᱟᱣ ᱢᱮᱢᱳᱨᱮᱱᱰᱟᱢ ᱠᱚᱞᱮ ᱮᱢ ᱵᱟᱲᱟ ᱞᱟᱜᱼᱟ᱾ ᱛᱚ ᱩᱱᱠᱩ ᱠᱚ ᱧᱮᱞ ᱠᱮᱜᱼᱟ, ᱱᱩᱠᱩ ᱢᱟ ᱥᱟᱨᱟᱫᱤᱱ ᱜᱮ ᱚᱴᱳᱱᱚᱢᱟᱥ ᱠᱟᱣᱩᱱᱥᱤᱞ ᱠᱚ ᱰᱤᱢᱟᱱᱰᱮᱜᱼᱟ᱾ ᱚᱴᱳᱱᱚᱢᱟᱥ ᱠᱟᱣᱩᱱᱥᱤᱞ ᱢᱟᱱᱮ ᱱᱚᱰᱮᱱᱟᱜ ᱯᱨᱚᱡᱟᱛᱚᱱᱛᱨᱤᱠ ᱵᱷᱟᱵᱽᱛᱮ ᱢᱤᱫᱴᱤᱡ ᱢᱟᱱᱮ ᱚᱱᱩᱥᱴᱷᱟᱱ ᱠᱤ ᱮᱰᱢᱤᱱᱤᱥᱴᱨᱮᱥᱚᱱ ᱵᱚᱰᱤ ᱜᱚᱴᱷᱚᱱᱚᱜᱼᱟ, ᱡᱟᱦᱟᱸ ᱟᱠᱚ ᱛᱮᱠᱚ ᱪᱟᱞᱟᱣᱟ᱾ ᱱᱚᱣᱟ ᱱᱩᱠᱩ ᱡᱟᱦᱟᱸ ᱟᱵᱚ ᱡᱮ ᱠᱳᱥᱴᱟᱞ ᱳᱰᱤᱥᱟ ᱨᱮᱱ ᱦᱚᱲ ᱢᱮᱱᱟᱜ ᱠᱚᱣᱟ, ᱠᱤ ᱱᱚᱛᱮ ᱥᱚᱨᱠᱟᱨ ᱨᱮᱱ ᱦᱚᱲ ᱢᱮᱱᱟᱜ ᱠᱚᱣᱟ, ᱥᱮᱫᱟᱭ ᱠᱷᱚᱱ ᱜᱮ ᱱᱚᱣᱟ ᱛᱟᱠᱚ ᱦᱚᱪᱚ ᱟᱵᱚᱱ ᱠᱟᱱᱟ, ᱵᱚᱭᱦᱟ ᱵᱚᱭᱦᱟ ᱠᱚ ᱱᱮᱭᱟᱣ ᱛᱟᱯᱟᱢ ᱦᱚᱪᱚᱭᱮᱫ ᱵᱚᱱᱟ᱾ ᱛᱚ ᱚᱱᱟ ᱩᱫᱽᱫᱮᱥᱥᱚ ᱛᱮᱜᱮ ᱱᱚᱣᱟ ᱥᱚᱝᱜᱚᱴᱷᱚᱱ ᱱᱚᱰᱮ ᱞᱮ ᱟᱹᱜᱩ ᱟᱠᱟᱫ ᱩᱫᱽᱲᱟ ᱵᱟᱡᱟᱨ ᱨᱮ᱾ ᱟᱨ ᱱᱤᱥᱪᱤᱛ ᱵᱷᱟᱵᱽᱛᱮ ᱟᱞᱮ ᱡᱩᱫᱤ ᱞᱮ ᱫᱟᱲᱮᱭᱟᱜᱼᱟ, ᱫᱟᱲᱮ ᱞᱮᱱᱠᱷᱟᱱ ᱢᱟ ᱱᱚᱣᱟ ᱠᱚᱫᱚ ᱯᱩᱨᱟᱹ ᱞᱮ ᱠᱟᱹᱢᱤᱭᱟ, ᱱᱚᱣᱟ ᱨᱮᱫᱚ ᱠᱳᱱᱳ ᱤᱭᱟᱹ ᱜᱮ ᱵᱟᱹᱱᱩᱜ ᱟᱱᱟ᱾ ᱞᱳᱠᱥᱚᱵᱷᱟ, ᱵᱤᱫᱷᱟᱱᱥᱚᱵᱷᱟ ᱨᱮ ᱱᱚᱣᱟ ᱠᱟᱛᱷᱟ ᱞᱮ ᱫᱚᱦᱚᱭᱟ, ᱪᱮᱫᱟᱜ ᱟᱵᱚᱣᱟᱜ ᱠᱟᱛᱷᱟ᱾ ᱛᱚ ᱱᱤᱭᱟᱹ ᱫᱷᱟᱣ ᱟᱯᱮ ᱠᱚᱣᱟᱜ ᱟᱹᱰᱤ ᱢᱚᱦᱚᱛ ᱠᱟᱹᱢᱤ ᱢᱮᱱᱟᱜᱼᱟ 2024 ᱨᱮ᱾ ᱟᱹᱰᱤ ᱨᱚᱠᱚᱢ ᱠᱟᱛᱷᱟ ᱟᱸᱡᱚᱢᱚᱜ ᱠᱟᱱᱟ ᱡᱮ ᱟᱹᱫᱤᱵᱟᱹᱥᱤ ᱠᱚ ᱵᱟᱧᱪᱟᱜᱼᱟ ᱥᱮ ᱠᱚ ᱵᱟᱠᱚ ᱵᱟᱧᱪᱟᱜᱼᱟ᱾ ᱛᱚ ᱚᱱᱟ ᱠᱚ ᱤᱫᱤ ᱠᱟᱛᱮ ᱟᱵᱚ ᱱᱚᱣᱟ ᱱᱤᱨᱵᱟᱪᱚᱱ ᱨᱮ ᱱᱤᱥᱪᱤᱛ ᱵᱷᱟᱵᱽ ᱨᱮ ᱫᱮᱥ ᱫᱩᱱᱤᱭᱟᱹ ᱨᱮᱱᱟᱜ ᱦᱟᱛᱟᱝ ᱨᱮ ᱠᱤᱪᱷᱩ ᱵᱩᱫᱷᱤ ᱛᱟᱦᱮᱱᱟ, ᱚᱱᱠᱟᱱ ᱦᱚᱲ ᱠᱚ ᱢᱟᱲᱟᱝ ᱥᱮᱫ ᱠᱟᱛᱮ ᱟᱵᱚ ᱡᱚᱛᱚ ᱟᱹᱫᱤᱵᱟᱹᱥᱤ ᱢᱩᱞᱵᱟᱥᱤ ᱡᱟᱦᱟᱸ ᱜᱮ ᱟᱵᱚ ᱢᱮᱱᱟᱜ ᱠᱚᱣᱟ, ᱡᱚᱛᱚ ᱢᱟᱱᱮ ᱢᱚᱱᱮ ᱠᱮᱴᱮᱡ ᱠᱟᱛᱮ ᱡᱩᱫᱤ ᱠᱚ ᱵᱷᱳᱴᱤᱝᱟ, ᱮᱱᱠᱷᱟᱱ ᱱᱤᱥᱪᱤᱛ ᱵᱷᱟᱵᱽ ᱨᱮ ᱱᱚᱰᱮ ᱡᱟᱦᱟᱸ ᱵᱷᱟᱨᱚᱛ ᱥᱚᱨᱠᱟᱨ ᱟᱨ ᱱᱩᱠᱩ ᱨᱤᱡᱤᱱᱟᱞ ᱥᱚᱨᱠᱟᱨ ᱱᱤᱛᱚᱜ ᱡᱟᱦᱟᱸ ᱞᱮᱠᱟ ᱠᱚ ᱢᱮᱪ ᱯᱷᱤᱠᱥ ᱠᱟᱛᱮ ᱥᱚᱨᱠᱟᱨ ᱠᱚ ᱪᱟᱞᱟᱣᱮᱫᱼᱟ, ᱱᱚᱣᱟ ᱠᱚᱫᱚ ᱵᱟᱭ ᱦᱩᱭ ᱫᱟᱲᱮᱭᱟᱜᱼᱟ᱾ ᱟᱨ ᱚᱴᱳᱢᱮᱴᱤᱠ ᱟᱵᱚ ᱞᱟᱹᱜᱤᱫ ᱛᱮ ᱟᱵᱚᱣᱟᱜ ᱯᱷᱮᱵᱟᱨ ᱨᱮᱭᱟᱜ ᱥᱚᱨᱠᱟᱨ ᱦᱤᱡᱩᱜᱼᱟ, ᱟᱵᱚ ᱦᱚᱲ ᱠᱚᱣᱟᱜ ᱠᱟᱹᱢᱤ ᱦᱩᱭᱩᱜᱼᱟ᱾ ᱟᱹᱞᱤᱧᱟᱜ ᱧᱩᱛᱩᱢ ᱫᱚ ᱢᱚᱫᱚᱱ ᱢᱳᱦᱚᱱ ᱢᱟᱹᱡᱷᱤ᱾ ᱟᱨ ᱟᱹᱞᱤᱧ ᱫᱚ ᱩᱲᱤᱥᱥᱟ ᱥᱚᱨᱠᱟᱨ ᱨᱮ ᱢᱤᱫᱴᱤᱡ ᱚᱯᱷᱤᱥᱚᱨ ᱞᱮᱠᱟ ᱞᱤᱧ ᱠᱟᱹᱢᱤ ᱠᱟᱱ ᱛᱟᱦᱮᱸᱫ᱾ 2020 ᱨᱮᱞᱤᱧ ᱨᱤᱴᱟᱭᱟᱨ ᱠᱟᱱᱟ᱾ ᱨᱤᱴᱟᱭᱟᱨ 20 ᱢᱚᱥᱤᱦᱟ ᱠᱷᱚᱱ ᱜᱮ ᱩᱫᱽᱲᱟᱹ ᱱᱤᱨᱵᱟᱪᱚᱱ ᱢᱚᱱᱰᱚᱞᱤ ᱨᱮ ᱦᱚᱲ ᱠᱚ ᱥᱟᱞᱟᱜ ᱟᱹᱰᱤ ᱞᱤᱧ ᱧᱟᱯᱟᱢ ᱠᱟᱱᱟ, ᱟᱹᱰᱤ ᱜᱟᱱ ᱠᱚᱨᱟᱣ ᱦᱚᱸᱞᱤᱧ ᱠᱚᱨᱟᱣ ᱠᱟᱜᱼᱟ, ᱨᱮᱞᱤ ᱦᱚᱸᱞᱤᱧ ᱠᱚᱨᱟᱣ ᱠᱟᱜᱼᱟ᱾ ᱱᱚᱛᱮ ᱯᱮᱥᱟ ᱫᱤᱱ ᱨᱮᱦᱚᱸ ᱵᱟᱨ ᱯᱮ ᱡᱟᱭᱜᱟ ᱞᱤᱧ ᱢᱤᱫ ᱦᱚᱪᱚ ᱟᱠᱟᱫ ᱠᱚᱣᱟ᱾ ᱟᱨ ᱩᱫᱽᱲᱟᱹ ᱵᱟᱡᱟᱨ ᱨᱮ ᱨᱮᱞᱤ ᱠᱟᱛᱮ ᱦᱟᱱᱟ ᱛᱷᱟᱱᱟ ᱪᱷᱚᱠᱚ ᱥᱟᱢᱱᱟ ᱨᱮᱦᱚᱸ ᱢᱤᱫᱴᱤᱡ ᱯᱮᱥᱟ ᱫᱷᱤᱨᱤ ᱵᱚᱸᱜᱟ ᱠᱟᱛᱮ ᱞᱤᱧ ᱩᱪᱟᱹᱲ ᱦᱚᱪᱚ ᱠᱟᱜᱼᱟ᱾ ᱟᱫᱚ ᱜᱚᱢᱠᱮ, ᱛᱮᱦᱮᱧ ᱡᱟᱦᱟᱸ ᱩᱫᱽᱲᱟᱹ ᱱᱤᱨᱵᱟᱪᱚᱱ ᱢᱚᱱᱰᱚᱞᱤ ᱠᱷᱚᱱ ᱟᱹᱵᱤᱱ ᱡᱟᱦᱟᱸ ᱛᱮᱵᱤᱱ ᱯᱨᱚᱛᱤᱱᱚᱱᱫᱤᱭᱟ, ᱵᱟᱝᱠᱷᱟᱱ ᱡᱟᱦᱟᱸ ᱵᱤᱱ ᱱᱤᱛᱚᱜ ᱱᱟᱦᱟᱜ ᱞᱟᱹᱲᱦᱟᱹᱭ ᱪᱟᱹᱞᱩᱜᱼᱟ, ᱮᱱᱠᱷᱟᱱ ᱱᱚᱣᱟ ᱨᱮ ᱡᱩᱫᱤ ᱟᱹᱵᱤᱱ ᱵᱤᱱ ᱡᱤᱛᱠᱟᱹᱨᱚᱜᱼᱟ, ᱮᱱᱠᱷᱟᱱ ᱩᱫᱽᱲᱟ ᱱᱤᱨᱵᱟᱪᱚᱱ ᱢᱚᱱᱰᱚᱞᱤ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱞᱮᱠᱟᱱ ᱚᱠᱟ ᱞᱮᱠᱟᱱᱟᱜ ᱩᱭᱦᱟᱹᱨ ᱵᱤᱱ ᱫᱚᱦᱚ ᱟᱠᱟᱫᱼᱟ? ᱱᱚᱣᱟ ᱠᱷᱟᱹᱛᱤᱨ ᱯᱨᱚᱛᱷᱚᱢ ᱪᱤᱱᱛᱟᱹ ᱛᱟᱹᱞᱤᱧ ᱩᱫᱽᱲᱟᱹ ᱵᱟᱡᱟᱨ ᱨᱮ ᱢᱤᱫᱴᱤᱡ ᱟᱹᱫᱤᱵᱟᱹᱥᱤ ᱵᱷᱚᱵᱚᱱ ᱞᱤᱧ ᱛᱮᱭᱟᱨᱟ ᱯᱨᱚᱛᱷᱚᱢ᱾ ᱡᱚᱛᱚ ᱟᱹᱫᱤᱵᱟᱹᱥᱤ ᱡᱚᱛᱚ ᱱᱚᱰᱮ ᱞᱤᱧ ᱦᱮᱡ ᱦᱚᱪᱚ ᱠᱚᱣᱟ, ᱡᱚᱛᱚ ᱛᱟᱞᱟ ᱛᱟᱞᱟ ᱨᱚᱯᱚᱲ ᱠᱚ ᱮᱢᱟᱱ ᱛᱮᱢᱟᱱ ᱠᱚ ᱜᱟᱞᱚᱪ ᱠᱚᱞᱤᱧ ᱫᱚᱦᱚᱭᱟ, ᱰᱤᱥᱠᱟᱥᱚᱱ ᱠᱚ ᱞᱤᱧ ᱫᱚᱦᱚᱭᱟ᱾ ᱟᱨ ᱵᱩᱜᱤ ᱵᱟᱹᱲᱤᱡ ᱡᱚᱛᱚ ᱠᱷᱚᱵᱚᱨ ᱱᱚᱰᱮ ᱞᱤᱧ ᱨᱤᱥᱤᱵᱷ᱾ ᱡᱟᱦᱟᱸ ᱡᱟᱭᱜᱟ ᱠᱷᱚᱱ ᱟᱹᱵᱤᱱ ᱱᱤᱛᱚᱜ ᱱᱟᱦᱟᱜ ᱵᱤᱱ ᱯᱨᱚᱛᱤᱫᱚᱱᱫᱤᱛᱟᱭᱟ, ᱵᱟᱝᱠᱷᱟᱱ ᱡᱟᱦᱟᱸ ᱡᱟᱭᱜᱟ ᱠᱷᱚᱱ ᱟᱹᱵᱤᱱ ᱮᱢᱮᱞᱮ ᱵᱤᱱ ᱞᱟᱹᱲᱦᱟᱹᱭᱟ, ᱡᱩᱫᱤ ᱱᱚᱣᱟ ᱡᱟᱭᱜᱟ ᱨᱮ ᱱᱚᱝᱠᱟᱱᱟᱜ ᱥᱚᱢᱚᱥᱥᱟ ᱢᱮᱱᱟᱜᱼᱟ, ᱮᱡᱩᱠᱮᱥᱚᱱ ᱨᱮᱱᱟᱜ ᱥᱚᱢᱚᱥᱥᱟ ᱢᱮᱱᱟᱜᱼᱟ, ᱱᱤᱛ ᱫᱷᱟᱹᱨᱤᱡ ᱛᱮᱦᱚᱸ ᱥᱟᱱᱛᱟᱲ ᱠᱚᱣᱟᱜ ᱵᱷᱟᱥᱟ ᱛᱮ, ᱢᱮᱱᱫᱚ ᱥᱟᱱᱛᱟᱲᱤ ᱵᱷᱟᱥᱟ ᱛᱮ ᱚᱞ ᱪᱤᱠᱤ ᱛᱮ ᱡᱟᱦᱟᱸ ᱥᱮᱪᱮᱫ ᱨᱮᱱᱟᱜ ᱰᱟᱦᱟᱨ ᱫᱚ ᱵᱟᱝᱜᱮ ᱢᱟᱲᱟᱝ ᱞᱮᱱᱟ, ᱱᱚᱣᱟ ᱠᱚ ᱤᱫᱤ ᱠᱟᱛᱮ ᱚᱠᱟ ᱞᱮᱠᱟ ᱵᱤᱱ ᱩᱭᱦᱟᱹᱨ ᱠᱟᱜᱼᱟ ᱵᱤᱱ? ᱱᱚᱣᱟ ᱢᱟ ᱟᱹᱞᱤᱧ ᱦᱚᱸᱞᱤᱧ ᱢᱮᱥᱟ ᱟᱠᱟᱱᱟ᱾ ᱚᱱᱟ ᱡᱮ 90ᱴᱤ ᱩᱱᱠᱩ ᱡᱮ ᱚᱞ ᱪᱤᱠᱤ ᱢᱟᱥᱴᱟᱨ ᱠᱚ ᱥᱴᱨᱟᱭᱤᱠ ᱞᱮᱫᱼᱟ, ᱫᱷᱚᱨᱢᱚᱜᱷᱚᱴ ᱠᱚ ᱦᱩᱭ ᱞᱮᱱᱟ, ᱵᱷᱩᱵᱽᱱᱮᱥᱚᱨ ᱠᱷᱚᱱ ᱞᱤᱧ ᱢᱮᱥᱟ ᱞᱮᱱ ᱛᱟᱦᱮᱸᱫ᱾ ᱠᱤᱱᱛᱩ ᱚᱱᱟ ᱯᱚᱱᱚᱛ ᱥᱚᱨᱠᱟᱨ ᱱᱤᱛ ᱫᱷᱟᱹᱨᱤᱡ ᱵᱟᱭ ᱨᱮᱥᱯᱚᱱᱰ ᱟᱠᱟᱫ ᱛᱟᱠᱚᱣᱟ᱾ ᱟᱫᱚ ᱟᱹᱞᱤᱧ ᱞᱤᱧ ᱧᱮᱞ ᱟᱠᱟᱫ, ᱟᱹᱞᱤᱧ ᱢᱟ ᱱᱚᱣᱟ ᱯᱨᱚᱛᱤ ᱢᱟ ᱟᱹᱰᱤ ᱫᱷᱮᱭᱟᱱ ᱞᱤᱧ ᱮᱢᱟ᱾ ᱟᱨ ᱱᱤᱛ ᱡᱮᱦᱮᱛᱩ ᱚᱯᱷᱤᱥᱟᱨ ᱞᱤᱧ ᱛᱟᱦᱮᱸ ᱠᱟᱱᱟ, ᱰᱤ ᱟᱨ ᱰᱤ ᱞᱤᱧ ᱛᱟᱦᱮᱸ ᱠᱟᱱᱟ, ᱢᱩᱱᱤᱥᱤᱯᱟᱞᱤᱴᱤ ᱞᱤᱧ ᱛᱟᱦᱮᱸ ᱠᱟᱱᱟ, ᱚᱱᱟ ᱨᱮᱱᱟᱜ ᱡᱚᱛᱚ ᱚᱠᱟ ᱞᱮᱠᱟ ᱯᱨᱚᱵᱞᱮᱢ ᱡᱚᱛᱚ ᱞᱤᱧ ᱵᱟᱲᱟᱭ ᱫᱟᱲᱮᱭᱟᱜᱼᱟ᱾ ᱟᱹᱞᱤᱧ ᱫᱚ ᱥᱟᱣᱱᱟ ᱢᱩᱨᱢᱩ ᱧᱩᱛᱩᱢ ᱛᱟᱹᱞᱤᱧ ᱫᱚ᱾ ᱟᱨ ᱟᱹᱞᱤᱧ ᱨᱮᱞᱣᱮ ᱨᱮ ᱫᱤᱨᱜᱷᱚ 38 ᱵᱚᱨᱥᱚ ᱞᱮᱠᱟ ᱞᱤᱧ ᱪᱟᱹᱠᱨᱤ ᱟᱠᱟᱫᱼᱟ ᱱᱚᱣᱟ ᱤᱱᱰᱤᱭᱟᱱ ᱨᱮᱞᱣᱮ ᱨᱮ᱾ ᱰᱤᱵᱷᱤᱡᱚᱱᱟᱞ ᱠᱚᱢᱟᱨᱥᱤᱭᱟᱞ ᱢᱮᱱᱮᱡᱟᱨ ᱠᱟᱛᱮ ᱱᱟᱜ ᱞᱤᱧ ᱨᱤᱴᱟᱭᱟᱨ ᱟᱠᱟᱱᱟ᱾ ᱨᱤᱴᱟᱭᱟᱨ ᱯᱚᱨᱮ ᱱᱟᱜ ᱱᱚᱣᱟ ᱟᱫᱚ ᱜᱚᱢᱠᱮ, ᱛᱮᱦᱮᱧ ᱪᱮᱫ ᱞᱮᱠᱟᱱᱟᱜ ᱟᱹᱵᱤᱱᱟᱜ ᱢᱚᱱᱮ ᱨᱮ ᱩᱭᱦᱟᱹᱨ ᱵᱷᱟᱵᱽᱱᱟ, ᱪᱮᱫ ᱚᱠᱟ ᱞᱮᱠᱟᱱᱟᱜ ᱫᱤᱥ ᱦᱩᱫᱤᱥ ᱟᱹᱜᱩ ᱠᱟᱛᱮ ᱛᱮᱦᱮᱧ ᱟᱭᱥᱩ ᱨᱮᱵᱤᱱ ᱥᱮᱞᱮᱫ ᱮᱱᱟ? ᱱᱚᱣᱟ ᱥᱮᱞᱮᱫ ᱨᱮᱱᱟᱜ ᱪᱮᱫ ᱠᱟᱨᱚᱱ ᱠᱚ ᱢᱮᱱᱟᱜᱼᱟ? ᱪᱮᱫ ᱞᱮᱠᱟᱱᱟᱜ ᱵᱤᱱ ᱩᱭᱦᱟᱹᱨ ᱵᱷᱟᱵᱽᱱᱟ ᱠᱟᱛᱮ ᱛᱮᱦᱮᱧ ᱟᱭᱥᱩ ᱟᱹᱰᱤ ᱫᱤᱱ ᱠᱷᱚᱱ ᱞᱤᱧ ᱧᱮᱞᱮᱫᱼᱟ, ᱟᱵᱚ ᱟᱹᱫᱤᱵᱟᱹᱥᱤ ᱠᱚᱣᱟᱜ ᱫᱚ ᱪᱮᱫ ᱦᱚᱸ ᱥᱤᱠᱠᱷᱟ ᱫᱤᱠᱠᱷᱟ ᱠᱤ ᱤᱠᱳᱱᱚᱢᱤᱠᱟᱞ ᱪᱮᱫ ᱰᱮᱵᱷᱞᱚᱯᱢᱮᱱᱴ ᱜᱮ ᱵᱟᱝ ᱦᱩᱭᱩᱜ ᱠᱟᱱᱟ᱾ ᱟᱨ ᱟᱹᱵᱤᱱ ᱚᱠᱟᱨᱮ ᱥᱤᱠᱠᱷᱟ ᱨᱮᱱᱟᱜ ᱩᱱᱱᱚᱛᱤ ᱵᱟᱹᱪᱩᱜ ᱟᱱᱟ, ᱚᱱᱟ ᱠᱚ ᱡᱟᱭᱜᱟ ᱫᱚ ᱛᱤᱥ ᱨᱮ ᱵᱟᱝ ᱰᱮᱵᱷᱞᱚᱯᱚᱜᱼᱟ᱾ ᱟᱨ ᱩᱱᱠᱩᱣᱟᱜ ᱱᱤᱛ ᱜᱮᱭᱟᱱ ᱦᱚᱸ ᱩᱱᱟᱹᱜ ᱦᱚᱸ ᱵᱟᱝ ᱛᱟᱦᱮᱸ ᱰᱮᱵᱷᱞᱚᱯᱚᱜ ᱛᱟᱠᱚᱣᱟ᱾ ᱛᱚ ᱥᱤᱠᱠᱷᱟ ᱜᱮ ᱢᱟᱨᱟᱝ ᱡᱤᱱᱤᱥ᱾ ᱟᱹᱞᱤᱧ ᱞᱤᱧ ᱧᱮᱞᱮᱫᱼᱟ ᱱᱚᱰᱮ ᱟᱵᱚ ᱱᱚᱣᱟ ᱚᱞᱪᱤᱠᱤ ᱧᱮᱞ ᱵᱤᱱ, ᱢᱚᱭᱩᱨᱵᱷᱚᱸᱡᱽ ᱨᱮᱜᱮ ᱡᱚᱛᱚ ᱨᱚᱠᱚᱢ ᱨᱮᱱᱟᱜ ᱵᱮᱱᱟᱣ ᱟᱠᱟᱱᱟ, ᱱᱚᱰᱮ ᱠᱷᱚᱱ ᱜᱮ ᱨᱮᱠᱚᱜᱱᱟᱭᱡᱮᱥᱚᱱ ᱯᱷᱤᱯᱛᱷ ᱥᱤᱰᱤᱭᱩᱞ ᱠᱚᱨᱮ ᱧᱟᱢ ᱠᱮᱜᱼᱟ᱾ ᱮᱢᱱᱤ ᱥᱤᱠᱠᱷᱟ ᱠᱚ ᱟᱹᱣᱨᱤ ᱪᱟᱹᱞᱩᱜᱼᱟ, ᱠᱚᱞᱮᱡᱽ ᱠᱚᱨᱮ ᱦᱚᱸ ᱚᱱᱠᱟ ᱨᱮᱜᱩᱞᱟᱨ ᱥᱤᱠᱠᱷᱟ ᱦᱚᱸ ᱯᱨᱟᱭ ᱟᱹᱰᱤᱜᱟᱱ ᱠᱚᱞᱮᱡᱽ ᱨᱮᱜᱮ ᱱᱟᱜ ᱵᱟᱝ ᱪᱟᱹᱞᱩ ᱟᱠᱟᱱᱟ᱾ ᱛᱚ ᱱᱚᱜᱼᱚ ᱱᱚᱣᱟ ᱠᱚᱜᱮ ᱟᱵᱚ ᱠᱚ ᱱᱮᱜᱽᱞᱮᱠᱴ ᱮᱫ ᱵᱚᱱᱟ ᱞᱤᱧ ᱟᱹᱞᱤᱧ ᱞᱤᱧ ᱢᱮᱱᱟ᱾ ᱟᱫᱚ ᱜᱚᱢᱠᱮ, ᱛᱮᱦᱮᱧ ᱠᱷᱚᱵᱚᱨ ᱠᱷᱚᱱ ᱵᱟᱲᱟᱭ ᱧᱟᱢᱚᱜ ᱠᱟᱱ ᱛᱟᱦᱮᱸᱫ, ᱟᱹᱵᱤᱱ ᱵᱟᱨᱤᱯᱟᱫᱟ ᱱᱤᱨᱵᱟᱪᱚᱱ ᱢᱚᱱᱰᱚᱞᱤ ᱠᱷᱚᱱ ᱟᱹᱵᱤᱱ ᱦᱚᱸ ᱠᱮᱱᱰᱤᱰᱮᱴ ᱞᱮᱠᱟᱛᱮ ᱵᱤᱱ ᱟᱥᱟ ᱫᱚᱦᱚ ᱟᱠᱟᱫ, ᱟᱨ ᱟᱜᱟᱢ ᱫᱟᱨᱟᱢ ᱫᱤᱱ ᱨᱮ ᱟᱹᱵᱤᱱ ᱡᱩᱫᱤ ᱚᱱᱟ ᱱᱤᱨᱵᱟᱪᱚᱱ ᱢᱚᱱᱰᱚᱞᱤ, ᱢᱮᱱᱫᱚ ᱵᱟᱨᱤᱯᱟᱫᱟ ᱱᱤᱨᱵᱟᱪᱚᱱ ᱢᱚᱱᱰᱚᱞᱤ ᱠᱷᱚᱱ ᱡᱩᱫᱤ ᱵᱤᱱ ᱯᱨᱚᱛᱤᱱᱤᱫᱷᱤᱛᱚᱭᱟ, ᱮᱱᱠᱷᱟᱱ ᱡᱩᱫᱤ ᱵᱤᱱ ᱡᱤᱛᱟᱹᱜᱼᱟ ᱱᱚᱣᱟ ᱯᱨᱚᱛᱤᱫᱚᱱᱫᱤᱛᱟ ᱨᱮ, ᱮᱱᱠᱷᱟᱱ ᱪᱮᱫ ᱞᱮᱠᱟᱱᱟᱜ ᱠᱟᱹᱢᱤ ᱠᱚᱵᱤᱱ ᱩᱭᱦᱟᱹᱨ ᱟᱠᱟᱫᱼᱟ? ᱛᱚ ᱟᱹᱞᱤᱧ ᱢᱟ ᱨᱮᱞ ᱨᱮᱞᱤᱧ ᱪᱟᱹᱠᱨᱤ ᱞᱮᱫᱼᱟ᱾ ᱱᱚᱣᱟ ᱟᱹᱰᱤ ᱵᱷᱟᱹᱜᱤ ᱠᱚᱥᱪᱮᱱ ᱵᱤᱱ ᱠᱩᱞᱤ ᱠᱮᱫ ᱞᱤᱧᱟ, ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱛᱚ ᱟᱹᱞᱤᱧᱟᱜ ᱪᱤᱱᱛᱟᱹ ᱫᱷᱟᱨᱟ ᱦᱮᱱᱟᱜᱼᱟ, ᱱᱚᱜᱼᱚᱭ ᱨᱮᱞ ᱨᱮ ᱟᱹᱰᱤ ᱫᱤᱱ ᱞᱤᱧ ᱪᱟᱹᱠᱨᱤ ᱞᱮᱫᱼᱟ, ᱠᱤᱱᱛᱩ ᱞᱤᱧ ᱧᱮᱞ ᱠᱮᱜᱼᱟ ᱨᱮᱞ ᱨᱮᱫᱚ ᱟᱹᱰᱤ ᱜᱟᱱ ᱠᱚ ᱱᱮᱜᱽᱞᱮᱠᱴ ᱟᱠᱟᱫ ᱵᱚᱱᱟ ᱱᱚᱣᱟ ᱳᱰᱤᱥᱟ ᱠᱚᱨᱮ ᱫᱚ᱾ ᱟᱨ ᱚᱱᱱᱟᱱᱱᱚ ᱧᱮᱞ ᱵᱤᱱ, ᱱᱚᱣᱟ ᱥᱩᱨ ᱨᱮᱜᱮ ᱵᱮᱝᱜᱚᱞ ᱦᱮᱱᱟᱜᱼᱟ, ᱚᱱᱟ ᱨᱮᱱᱟᱜ ᱡᱮᱨᱚᱠᱚᱢ ᱰᱮᱵᱷᱞᱚᱯ ᱟᱠᱟᱱᱟ, ᱚᱱᱟ ᱤᱫᱤ ᱠᱟᱛᱮ ᱫᱚ ᱱᱚᱣᱟ ᱟᱵᱚ ᱨᱮᱞ ᱨᱮᱱᱟᱜ ᱠᱚᱢᱤᱭᱩᱱᱤᱠᱮᱥᱚᱱ ᱫᱚ ᱩᱱᱟᱹᱜ ᱫᱚ ᱳᱰᱤᱥᱟ ᱨᱮᱫᱚ ᱵᱟᱹᱱᱩᱜ ᱟᱱᱟ᱾ ᱟᱹᱵᱤᱱ ᱧᱮᱞ ᱞᱮᱠᱷᱟᱱ ᱵᱤᱱ ᱵᱮᱝᱜᱚᱞ ᱨᱮ ᱡᱟᱞᱟᱢ ᱞᱮᱠᱟ ᱨᱮᱞ ᱞᱟᱭᱤᱱ ᱠᱚ ᱵᱟᱹᱭᱥᱟᱹᱣ ᱟᱠᱟᱫᱼᱟ, ᱢᱟᱱᱮ ᱦᱤᱡᱩᱜ ᱥᱮᱱᱚᱜ ᱨᱮᱱᱟᱜ ᱥᱩᱵᱤᱫᱷᱟ ᱠᱚ ᱡᱚᱛᱚ ᱨᱚᱠᱚᱢ ᱠᱚ ᱵᱮᱱᱟᱣ ᱟᱠᱟᱫᱼᱟ᱾ ᱛᱚ ᱟᱹᱞᱤᱧ ᱢᱮᱱᱟ ᱚᱱᱟ ᱠᱚᱜᱮ ᱪᱤᱱᱛᱟᱹ ᱫᱷᱟᱨᱟ ᱦᱮᱱᱟᱜᱼᱟ, ᱚᱱᱟ ᱥᱟᱶᱛᱮ ᱚᱞᱚᱜ ᱯᱟᱲᱦᱟᱜ ᱨᱮᱱᱟᱜ, ᱛᱟᱨᱯᱚᱨᱮ ᱱᱚᱜᱼᱚᱭ ᱠᱨᱤᱥᱤ, ᱱᱚᱜᱼᱚᱭ ᱠᱮᱱᱟᱞ ᱠᱚᱠᱚ ᱛᱮᱭᱟᱨᱮᱜᱼᱟ᱾ ᱫᱤᱨᱜᱷᱚ ᱟᱹᱞᱤᱧ ᱦᱩᱰᱤᱧ ᱦᱩᱰᱤᱧ ᱞᱤᱧ ᱛᱟᱦᱮᱸ ᱠᱟᱱ ᱡᱚᱠᱷᱚᱱ ᱠᱷᱚᱱᱟᱜ, ᱟᱹᱞᱤᱧ ᱚᱞᱚᱜ ᱡᱚᱠᱷᱚᱱ ᱠᱷᱚᱱᱟᱜ ᱞᱤᱧ ᱧᱮᱞᱮᱜᱼᱟ ᱠᱮᱱᱟᱞ ᱠᱚ ᱛᱮᱭᱟᱨᱮᱜᱼᱟ᱾ ᱱᱤᱛ ᱦᱟᱹᱨᱤᱡ ᱦᱚᱸ ᱚᱱᱟ ᱠᱮᱱᱟᱞ ᱨᱮ ᱫᱟᱜ ᱵᱟᱝ ᱥᱟᱯᱞᱟᱭᱚᱜ ᱠᱟᱱᱟ᱾ ᱱᱚᱜᱼᱚ ᱱᱚᱣᱟ ᱠᱚ ᱟᱫᱚ ᱱᱤᱛᱚᱜ ᱨᱮᱱᱟᱜ ᱠᱟᱛᱷᱟ᱾ ᱱᱤᱛᱚᱜ ᱡᱟᱦᱟᱸ ᱱᱤᱨᱵᱟᱪᱚᱱ ᱢᱚᱱᱰᱚᱞᱤ ᱠᱷᱚᱱ ᱵᱤᱱ ᱯᱨᱚᱛᱤᱱᱤᱫᱷᱤᱛᱚᱭᱟ, ᱵᱟᱝᱠᱷᱟᱱ ᱡᱟᱦᱟᱸ ᱡᱟᱭᱜᱟ ᱠᱷᱚᱱ ᱟᱹᱵᱤᱱ ᱮᱢᱮᱞᱮ ᱵᱤᱱ ᱛᱤᱸᱜᱩᱱᱟ, ᱱᱤᱛᱚᱜ ᱦᱚᱲ ᱠᱚᱴᱷᱮᱱ ᱵᱟᱝᱠᱷᱟᱱ ᱟᱹᱫᱤᱵᱟᱹᱥᱤ ᱠᱚᱴᱷᱮᱱ ᱡᱟᱦᱟᱸ ᱡᱟᱭᱜᱟ ᱨᱮ ᱢᱮᱱᱟᱜ ᱵᱚᱱᱟ, ᱥᱟᱸᱜᱮ ᱟᱹᱫᱤᱵᱟᱹᱥᱤ ᱢᱮᱱᱟᱜ ᱠᱚᱣᱟ, ᱱᱩᱠᱩ ᱠᱚᱴᱷᱮᱱ ᱚᱠᱟ ᱞᱮᱠᱟᱱᱟᱜ ᱠᱟᱛᱷᱟ ᱠᱚ ᱤᱫᱤ ᱠᱟᱛᱮ ᱟᱹᱵᱤᱱ ᱩᱱᱠᱩ ᱴᱷᱮᱱ ᱟᱹᱵᱤᱱ ᱥᱮᱴᱮᱨᱚᱜᱼᱟ, ᱪᱮ ᱚᱱᱟ ᱯᱨᱚᱪᱟᱨ ᱯᱨᱚᱥᱟᱨ ᱚᱠᱟ ᱞᱮᱠᱟᱱᱟᱜ ᱥᱚᱢᱚᱥᱥᱟ ᱠᱚ ᱤᱫᱤ ᱠᱟᱛᱮ, ᱪᱮ ᱚᱠᱟ ᱞᱮᱠᱟᱱᱟᱜ ᱥᱩᱵᱤᱫᱷᱟ ᱠᱚ ᱤᱫᱤ ᱠᱟᱛᱮ ᱟᱠᱚ ᱴᱷᱮᱱ ᱵᱤᱱ ᱥᱮᱴᱮᱨᱚᱜᱼᱟ ᱡᱟᱦᱟᱸ ᱯᱨᱚᱪᱟᱨ? ᱟᱹᱵᱤᱱ ᱧᱮᱞ ᱵᱤᱱ, ᱟᱵᱚ ᱢᱚᱭᱩᱨᱵᱷᱚᱸᱡᱽ ᱨᱮ ᱟᱹᱰᱤ ᱜᱟᱱ ᱜᱮ ᱟᱹᱫᱤᱵᱟᱹᱥᱤ ᱜᱮᱵᱚᱱ ᱡᱟᱹᱥᱛᱤᱭᱟ᱾ ᱟᱹᱵᱤᱱ ᱡᱟᱦᱟᱸᱭ ᱜᱮ ᱥᱟᱨᱴᱤᱯᱷᱤᱠᱮᱴ, ᱡᱟᱦᱟᱱ ᱥᱟᱨᱴᱤᱯᱷᱤᱠᱮᱴ ᱜᱮ, ᱡᱟᱹᱛᱤ ᱥᱟᱨᱴᱤᱯᱷᱤᱠᱮᱴ ᱜᱮ, ᱡᱟᱦᱟᱱᱟᱜ ᱥᱟᱨᱴᱤᱯᱷᱤᱠᱮᱴ ᱜᱮ ᱠᱷᱚᱡᱚᱜᱼᱟ ᱟᱹᱵᱤᱱ, ᱚᱸᱰᱮ 10 ᱫᱷᱟᱣ ᱠᱚ ᱫᱟᱹᱲ ᱦᱚᱪᱚ ᱵᱤᱱᱟ᱾ ᱱᱤᱛᱚᱜ ᱚᱱᱞᱟᱭᱤᱱ ᱨᱮ ᱡᱚᱛᱚ ᱨᱚᱠᱚᱢ ᱥᱩᱵᱤᱫᱷᱟ ᱥᱮᱴᱮᱨ ᱮᱱ ᱨᱮᱦᱚᱸ, ᱱᱤᱛ ᱨᱮᱦᱚᱸ ᱚᱱᱟ ᱥᱟᱨᱴᱤᱯᱷᱤᱠᱮᱴ ᱠᱚ ᱧᱟᱢᱮᱫᱼᱟ, ᱠᱷᱚᱨᱪᱟᱜ ᱠᱟᱱᱟ ᱠᱚ ᱟᱱᱱᱮᱥᱮᱥᱟᱨᱤ᱾ ᱟᱨ ᱱᱚᱜᱼᱚᱭ ᱢᱮᱰᱤᱠᱮᱞ ᱯᱷᱮᱰᱤᱠᱮᱞ ᱠᱚᱨᱮᱱᱟᱜ ᱱᱩᱱᱟᱹᱜ ᱥᱩᱵᱤᱫᱷᱟ ᱮᱱ ᱨᱮᱦᱚᱸ ᱱᱤᱛ ᱦᱟᱹᱨᱤᱡ ᱦᱚᱸ ᱟᱢᱵᱩᱞᱮᱱᱥ ᱠᱚ ᱴᱷᱤᱠ ᱴᱟᱭᱤᱢ ᱨᱮ ᱵᱟᱝ ᱥᱮᱴᱮᱨᱚᱜ ᱠᱟᱱᱟ, ᱡᱟᱦᱟᱸ ᱯᱚᱨᱮ ᱨᱮ ᱨᱩᱜᱤ ᱠᱚ ᱟᱹᱰᱤ ᱠᱚ ᱦᱟᱨᱠᱮᱛᱚᱜ ᱠᱟᱱᱟ, ᱰᱟᱠᱛᱚᱨ ᱠᱚ ᱵᱚᱦᱩᱛ ᱡᱟᱭᱜᱟ ᱨᱮ ᱵᱟᱹᱱᱩᱜ ᱠᱚᱣᱟ᱾ ᱱᱚᱜᱼᱚ ᱱᱚᱣᱟ ᱠᱚ ᱟᱹᱰᱤᱜᱟᱱ ᱡᱮᱨᱚᱠᱚᱢ ᱦᱚᱲ ᱠᱚ ᱥᱩᱵᱤᱫᱷᱟᱜ ᱢᱟ, ᱚᱱᱟ ᱠᱚ ᱪᱤᱱᱛᱟᱹ ᱫᱷᱟᱨᱟ ᱦᱮᱱᱟᱜ ᱛᱟᱹᱞᱤᱧᱟ᱾ ᱡᱚᱦᱟᱨ ᱜᱮ, ᱟᱹᱞᱤᱧ ᱟᱱᱛᱟ ᱟᱞᱳᱠ ᱵᱟᱥᱠᱮ, ᱟᱡᱥᱩ ᱯᱟᱨᱴᱤ ᱨᱮᱱ ᱨᱟᱡᱽᱡᱚ ᱥᱚᱵᱷᱟᱯᱚᱛᱤ᱾ ᱛᱮᱦᱮᱧ ᱟᱹᱰᱤ ᱠᱩᱥᱤ ᱨᱮᱱᱟᱜ ᱠᱟᱛᱷᱟ ᱠᱟᱱᱟ ᱡᱮ ᱛᱮᱦᱮᱧ ᱯᱟᱨᱴᱤᱭᱟᱜ ᱛᱮᱦᱮᱧ ᱯᱷᱟᱥᱴ ᱯᱷᱮᱡᱽ ᱨᱮᱱᱟᱜ ᱞᱤᱥᱴ ᱯᱟᱨᱴᱤ ᱚᱱᱩᱢᱳᱫᱚᱱ ᱠᱟᱛᱮ ᱟᱹᱞᱤᱧᱮ ᱵᱷᱮᱡᱟ ᱟᱠᱟᱫ ᱞᱤᱧᱟ᱾ ᱟᱨ ᱚᱱᱟ ᱞᱮᱠᱟᱛᱮ ᱟᱹᱞᱤᱧ ᱟᱯᱮ ᱠᱚᱞᱤᱧ ᱵᱟᱲᱟᱭ ᱥᱚᱫᱚᱨ ᱦᱚᱪᱚᱭᱮᱫ ᱯᱮᱭᱟ ᱡᱮ ᱢᱚᱭᱩᱨᱵᱷᱚᱸᱡᱽ ᱞᱳᱠᱥᱚᱵᱷᱟ ᱠᱷᱚᱱ ᱫᱚ ᱥᱨᱤ ᱟᱱᱛᱟ ᱟᱞᱳᱠ ᱵᱟᱥᱠᱮ ᱯᱟᱨᱴᱤ ᱨᱤᱱ ᱞᱳᱠᱥᱚᱵᱷᱟ ᱮᱢᱯᱤ ᱠᱮᱱᱰᱤᱰᱮᱴ ᱠᱟᱱᱟᱭ᱾ ᱥᱟᱶᱛᱮ ᱩᱫᱽᱲᱟ ᱵᱤᱫᱷᱟᱱ ᱥᱚᱵᱷᱟ ᱠᱷᱚᱱ ᱥᱨᱤᱡᱩᱠᱛᱚ ᱢᱚᱫᱚᱱ ᱢᱳᱦᱚᱱ ᱢᱟᱹᱡᱷᱤ ᱜᱚᱢᱠᱮ ᱛᱤᱠᱤᱱ ᱯᱟᱨᱴᱤ ᱨᱤᱱ ᱠᱮᱱᱰᱤᱰᱮᱴ ᱠᱟᱱᱟ ᱠᱤᱱ᱾ ᱚᱱᱠᱟᱜᱮ ᱵᱚᱰᱥᱟᱭ ᱮᱥᱮᱢᱵᱞᱤ ᱠᱷᱚᱱᱟᱜ ᱡᱟᱦᱟᱸ ᱠᱤ ᱥᱤᱰᱤᱭᱩᱞ ᱠᱟᱥᱴ ᱞᱟᱹᱜᱤᱫ ᱟᱨᱚᱠᱠᱷᱤᱛ ᱜᱮᱭᱟ, ᱚᱱᱟ ᱥᱤᱴ ᱠᱷᱚᱱ ᱥᱨᱤᱡᱩᱠᱛᱚ ᱠᱚᱨᱚᱢᱪᱟᱸᱫᱽ ᱠᱟᱞᱤᱱᱫᱤ ᱜᱚᱢᱠᱮ ᱛᱤᱠᱤᱱ ᱚᱸᱰᱮ ᱠᱷᱚᱱ ᱠᱤᱱ ᱞᱟᱹᱲᱦᱟᱹᱭᱟ᱾ ᱥᱟᱶᱛᱮ ᱵᱟᱨᱤᱯᱟᱫᱟ ᱵᱤᱫᱷᱟᱱ ᱥᱚᱵᱷᱟ ᱠᱷᱚᱱᱟᱜ ᱥᱨᱤᱡᱩᱠᱛᱚ ᱥᱟᱣᱱᱟ ᱢᱩᱨᱢᱩ ᱛᱤᱠᱤᱱ ᱠᱤᱱ ᱯᱟᱨᱴᱤ ᱨᱤᱱ ᱯᱨᱟᱨᱛᱷᱤ ᱠᱟᱱᱟ ᱠᱤᱱ᱾ ᱚᱱᱠᱟᱜᱮ ᱨᱟᱭᱨᱚᱝᱯᱩᱨ ᱵᱤᱫᱷᱟᱱ ᱥᱚᱵᱷᱟ ᱟᱹᱞᱤᱧ ᱜᱮ ᱚᱸᱰᱮ ᱦᱚᱸ ᱯᱨᱟᱨᱛᱷᱤ ᱞᱤᱧ ᱦᱩᱭ ᱟᱠᱟᱱᱟ, ᱟᱱᱛᱟ ᱟᱞᱳᱠ ᱵᱟᱥᱠᱮ᱾ ᱨᱟᱩᱨᱠᱮᱞᱟ ᱠᱷᱚᱱ, ᱡᱟᱦᱟᱸ ᱠᱤ ᱥᱩᱱᱫᱚᱨᱜᱚᱲ ᱡᱤᱞᱟ ᱨᱮᱱᱟᱜ ᱵᱤᱫᱷᱟᱱ ᱥᱚᱵᱷᱟ ᱠᱟᱱᱟ ᱨᱟᱩᱨᱠᱮᱞᱟ, ᱚᱸᱰᱮ ᱠᱷᱚᱱ ᱥᱨᱤᱡᱩᱠᱛᱚ ᱢᱤᱞᱚᱱ ᱪᱚᱱᱫᱨᱚ ᱢᱟᱦᱟᱛᱚ ᱯᱟᱨᱴᱤ ᱯᱨᱟᱨᱛᱷᱤ ᱢᱮᱱᱟᱭᱟ᱾ ᱟᱨ ᱚᱱᱟ ᱥᱟᱶᱛᱮ ᱯᱟᱨᱴᱤ ᱛᱮᱦᱮᱧ ᱠᱮᱣᱚᱱᱡᱷᱚᱨ ᱞᱳᱠᱥᱚᱵᱷᱟ ᱵᱟᱠᱷᱨᱟ ᱦᱚᱸ ᱯᱨᱟᱨᱛᱷᱤ ᱥᱨᱤᱡᱩᱠᱛᱚ ᱯᱨᱤᱛᱩᱵᱟᱥ ᱱᱟᱭᱮᱠᱟᱜ ᱧᱩᱛᱩᱢᱮ ᱜᱷᱳᱥᱚᱱᱟᱭᱮᱫᱼᱟ᱾ ᱚᱱᱟ ᱥᱟᱶᱛᱮ ᱜᱷᱚᱥᱤᱯᱩᱨ ᱵᱤᱫᱷᱟᱱ ᱥᱚᱵᱷᱟ, ᱡᱟᱦᱟᱸ ᱠᱤ ᱠᱮᱣᱚᱱᱡᱷᱚᱨ ᱡᱤᱞᱟ ᱵᱷᱤᱛᱤᱨ ᱨᱮ ᱢᱮᱱᱟᱜᱼᱟ, ᱚᱸᱰᱮ ᱠᱷᱚᱱ ᱡᱮᱱᱟᱨᱟᱞ ᱥᱤᱴ ᱠᱟᱱᱟ, ᱚᱸᱰᱮ ᱠᱷᱚᱱ ᱥᱨᱤᱡᱩᱠᱛᱚ ᱨᱚᱛᱱᱟᱠᱚᱨ ᱢᱟᱦᱟᱱᱛᱚ ᱯᱟᱨᱴᱤ ᱨᱮᱱ ᱯᱨᱟᱨᱛᱷᱤ ᱠᱟᱱᱟᱭ᱾ ᱟᱨ ᱪᱟᱢᱯᱩᱣᱟ, ᱡᱟᱦᱟᱸ ᱡᱚᱛᱚ ᱠᱷᱚᱱ ᱪᱚᱨᱪᱤᱛ ᱠᱮᱣᱚᱱᱡᱷᱚᱨ ᱨᱮᱱᱟᱜ ᱵᱤᱫᱷᱟᱱ ᱥᱚᱵᱷᱟ ᱠᱟᱱᱟ, ᱚᱸᱰᱮ ᱠᱷᱚᱱ ᱦᱚᱸ ᱟᱡᱥᱩ ᱯᱟᱨᱴᱤ ᱨᱮᱱ ᱯᱨᱟᱨᱛᱷᱤ ᱮᱰᱵᱷᱳᱠᱮᱴ ᱥᱚᱧᱡᱚᱭ ᱠᱩᱢᱟᱨ ᱢᱟᱦᱟᱱᱛᱚ ᱢᱮᱱᱟᱭᱟ᱾ ᱛᱚ ᱱᱚᱣᱟ ᱛᱟᱞᱮ ᱯᱨᱚᱛᱷᱚᱢ ᱞᱤᱥᱴ ᱠᱟᱱᱟ᱾ ᱟᱜᱟᱢᱤ ᱞᱤᱥᱴ ᱦᱚᱸ ᱵᱟᱨᱥᱤᱧ ᱯᱮ ᱢᱟᱦᱟ ᱯᱚᱨᱮ ᱴᱳᱴᱟᱞ ᱢᱚᱭᱩᱨᱵᱷᱚᱸᱡᱽ ᱨᱮ ᱯᱨᱟᱨᱛᱷᱤ ᱯᱟᱨᱴᱤ ᱮᱢᱮᱫ ᱠᱚᱣᱟᱭ ᱟᱨ ᱵᱟᱨᱭᱟ ᱞᱳᱠᱥᱚᱵᱷᱟ ᱯᱟᱨᱴᱤ ᱛᱤᱸᱜᱩᱱ ᱮᱥᱮᱢᱵᱞᱤ ᱥᱤᱴ ᱨᱮ ᱯᱟᱨᱴᱤ ᱯᱨᱟᱨᱛᱷᱤ ᱩᱲᱤᱥᱥᱟ ᱨᱮ ᱮᱢ ᱠᱚᱣᱟᱭ᱾ ᱟᱨ ᱟᱥᱟᱭᱟᱭ ᱡᱮ ᱦᱚᱲᱟᱜ ᱢᱟᱱᱮ ᱜᱚᱲᱚ ᱥᱚᱯᱚᱦᱚᱫ ᱟᱵᱚ ᱯᱟᱨᱴᱤ ᱪᱮᱛᱟᱱ ᱨᱮ, ᱦᱳᱭ, ᱜᱚᱲᱚ ᱥᱚᱯᱚᱦᱚᱫ ᱞᱮ ᱟᱥᱟᱭᱮᱫᱼᱟ᱾ ᱟᱨ ᱤᱱᱟᱹ ᱟᱥᱟ ᱠᱟᱛᱮ ᱜᱮ ᱟᱞᱮ 2024 ᱨᱮ ᱢᱤᱫᱴᱤᱡ ᱯᱚᱨᱤᱵᱚᱨᱛᱚᱱ ᱟᱹᱜᱩ ᱞᱟᱹᱜᱤᱫ ᱯᱟᱨᱴᱤᱭᱟᱜ ᱢᱤᱫᱴᱤᱡ ᱡᱟᱦᱟᱸ ᱢᱚᱦᱚᱛᱛᱚ ᱤᱭᱟᱹ ᱢᱮᱱᱟᱜᱼᱟ, ᱩᱫᱽᱫᱮᱥᱥᱚ ᱢᱮᱱᱟᱜᱼᱟ, ᱚᱱᱟ ᱞᱮ ᱥᱚᱯᱷᱚᱞᱟ ᱢᱮᱱᱛᱮ ᱟᱞᱮ ᱞᱮ ᱵᱟᱲᱟᱭ ᱦᱚᱪᱚᱭᱮᱫ ᱯᱮᱭᱟ᱾ ᱡᱚᱦᱟᱨ ᱜᱮ᱾